ᱱᱤᱭᱩ ᱵᱞᱚᱜ ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱭᱤᱴ ᱜᱚᱫᱚᱜ ᱠᱟᱱᱟ ᱱᱟᱦᱟᱜ, ᱛᱟᱨᱟᱥᱤᱧ ᱜᱚᱫ ᱟᱠᱟᱱᱟ᱾ ᱟᱨ ᱜᱟᱹᱰᱤ ᱠᱚᱢᱟ ᱚᱱᱛᱮ ᱨᱮᱜᱮ ᱵᱚᱱ ᱫᱚᱦᱚ ᱦᱚᱴᱚ ᱟᱠᱟᱫ, ᱟᱨ ᱡᱟᱞᱟᱢ ᱠᱚᱫᱚ ᱚᱱᱛᱮᱧ ᱤᱫᱤ ᱟᱠᱟᱫ ᱱᱟᱦᱟᱜ᱾ ᱟᱫᱚ ᱦᱟᱹᱠᱩ ᱜᱮ ᱱᱟᱦᱟᱜ ᱵᱚᱱ ᱜᱚᱡ ᱠᱚᱣᱟ 7ᱴᱟ ᱫᱷᱟᱹᱨᱤᱡ, ᱦᱮᱸ ᱪᱮ᱾ ᱟᱨ ᱛᱤᱱᱟᱹᱜ ᱜᱟᱱ ᱵᱚᱱ ᱯᱟᱲᱟᱭᱮᱫ ᱠᱚᱣᱟ ᱤᱱᱟᱹᱜᱮ ᱱᱟᱦᱟᱜ᱾ ᱟᱨ ᱚᱱᱟ ᱡᱮᱠᱷᱟ ᱱᱚᱣᱟ ᱠᱚᱧ ᱟᱹᱜᱩ ᱟᱠᱟᱫ, ᱱᱚᱣᱟ ᱥᱴᱟᱱᱰ ᱠᱚ ᱱᱟᱦᱟᱜ᱾ ᱟᱨ ᱱᱚᱣᱟ ᱫᱚ ᱞᱟᱭᱤᱴ ᱦᱚᱸ ᱞᱟᱭᱤᱴᱚᱜᱼᱟ, ᱡᱟᱦᱟᱸᱛᱮ ᱪᱮ ᱵᱟᱹᱧ ᱠᱮᱢᱨᱟ ᱵᱟᱲᱟ ᱟᱠᱟᱫ, ᱱᱚᱣᱟ ᱤᱭᱟᱹ ᱥᱴᱟᱱᱰ ᱨᱮ ᱞᱟᱜᱟᱣ ᱛᱮ ᱵᱟᱹᱧ ᱠᱮᱢᱨᱟ ᱟᱠᱟᱫ᱾ ᱫᱮᱞᱟ ᱵᱚᱱ ᱪᱟᱞᱟᱣ ᱞᱮᱱ ᱜᱮ, ᱚᱱᱛᱮ ᱵᱚᱱ ᱪᱟᱞᱟᱣ ᱤᱫᱤᱭᱟ᱾ ᱟᱨ ᱮᱱᱟᱝ ᱨᱮ ᱪᱟᱞᱟᱣ ᱫᱚᱧ ᱪᱟᱞᱟᱣ ᱞᱮᱱᱟ, ᱟᱫᱚᱧ ᱢᱮᱱᱟ ᱵᱷᱤᱰᱤᱭᱳᱧ ᱵᱮᱱᱟᱣ ᱧᱚᱜ ᱠᱟᱜᱼᱟ ᱛᱟᱨᱟᱥᱤᱧ ᱵᱮᱲᱟ, ᱦᱮᱸ ᱪᱮ᱾ ᱟᱨ ᱱᱚᱣᱟ ᱠᱚᱨᱮ ᱱᱟᱦᱟᱜ ᱡᱟᱦᱟᱸ ᱠᱚ ᱦᱟᱹᱠᱩ ᱠᱚᱠᱚ ᱨᱟᱠᱟᱵ ᱟᱠᱟᱱᱟ, ᱩᱱᱠᱩ ᱠᱚᱠᱚ ᱟᱬᱜᱚ ᱤᱫᱤᱭᱟ᱾ ᱟᱨ ᱱᱚᱜᱼᱚᱭ ᱱᱚᱝᱠᱟ ᱟᱞᱮ ᱥᱮᱫ ᱢᱟ ᱨᱚᱦᱚᱭ ᱠᱚ ᱱᱤᱛᱚᱜ ᱢᱟ ᱱᱟᱦᱟᱜ ᱡᱳᱨᱥᱟᱨ, ᱟᱹᱰᱤ ᱡᱳᱨ ᱱᱟᱦᱟᱜ ᱠᱚ ᱨᱚᱦᱚᱭᱟ ᱛᱟᱵᱚᱱ, ᱦᱮᱸ ᱪᱮ᱾ ᱟᱨ ᱫᱮᱞᱟ, ᱨᱟᱹᱥᱠᱟᱹ ᱢᱚᱱᱮ ᱨᱟᱹᱥᱠᱟᱹᱜᱼᱟ, ᱦᱟᱹᱠᱩ ᱜᱚᱡ ᱦᱚᱸ ᱟᱹᱰᱤ ᱨᱟᱹᱥᱠᱟᱹ ᱵᱩᱡᱷᱟᱹᱜᱼᱟ ᱢᱤᱫ ᱦᱤᱥᱟᱹᱵ, ᱢᱚᱛᱞᱚᱵ ᱦᱚᱲ ᱠᱚᱠᱚ ᱛᱟᱦᱮᱸ ᱧᱚᱜ ᱠᱚᱜᱼᱟ᱾ ᱟᱫᱚ ᱱᱤᱛᱚᱜ ᱫᱚ ᱱᱟᱦᱟᱜ ᱵᱟᱹᱱᱩᱜ ᱠᱚᱣᱟ ᱦᱚᱲ ᱠᱚᱢᱟ᱾ ᱟᱫᱚ ᱯᱷᱤᱨ ᱵᱷᱤ ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱠᱟᱜ ᱯᱮ᱾ 500 ᱵᱟᱝᱟ, 500 ᱥᱟᱵᱥᱠᱨᱟᱭᱵᱟᱨ ᱯᱩᱨᱟᱹᱜ ᱢᱟᱠᱚ, ᱦᱮᱸ ᱪᱮ, ᱯᱩᱨᱟᱹᱣ ᱠᱟᱠᱚ ᱢᱟ᱾ ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱢᱟ᱾ ᱟᱨ ᱡᱟᱦᱟᱸᱭ ᱠᱚᱯᱮ ᱥᱟᱵᱥᱠᱨᱟᱭᱤᱵ ᱟᱠᱟᱫ, ᱫᱤᱞ ᱥᱮ ᱫᱷᱚᱱᱭᱚᱵᱟᱫ᱾ ᱟᱨ ᱫᱮᱞᱟ ᱚᱸᱰᱮ ᱦᱟᱹᱠᱩ ᱜᱚᱡ ᱴᱷᱮᱱ ᱜᱮᱵᱚᱱ ᱧᱟᱯᱟᱢ ᱞᱮᱱ ᱜᱮ, ᱦᱮᱸ ᱪᱮ᱾ ᱱᱟᱦᱟᱜ ᱦᱟᱹᱠᱩ ᱠᱚ ᱯᱩᱨᱟᱹ ᱠᱚ ᱫᱷᱟᱲᱟᱭᱮᱫ ᱠᱚᱣᱟ ᱛᱟᱵᱚᱱ, ᱦᱮᱸ ᱪᱮ᱾ ᱚᱱᱟ ᱪᱮᱛᱟᱱ ᱥᱮᱫ ᱨᱮ ᱴᱚᱨᱚᱰᱟᱝ ᱞᱮᱠᱟ ᱠᱚ ᱚᱰᱟᱣ ᱠᱟᱜᱼᱟ᱾ ᱟᱨ ᱦᱟᱹᱠᱩ ᱪᱮᱫ ᱞᱮᱠᱟ ᱱᱟᱦᱟᱜ ᱠᱚ ᱫᱚᱱ ᱟᱬᱜᱚ, ᱫᱚᱱ ᱵᱟᱦᱨᱮᱜ ᱠᱟᱱᱟᱧ ᱫᱮᱠᱷᱟᱣ ᱟᱯᱮ ᱠᱟᱱᱟ᱾ ᱳ, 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 ᱦᱟᱯᱮ, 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 ᱫᱮᱠᱷᱟᱣ ᱟᱯᱮ ᱠᱟᱹᱱᱟᱹᱧ᱾ ᱱᱩᱠᱩ, ᱱᱩᱠᱩ, ᱱᱩᱠᱤᱱ ᱧᱮᱞᱮᱫ ᱠᱤᱱᱟ ᱯᱮ ᱪᱮ? ᱫᱚᱱ ᱚᱰᱚᱠᱚᱜ ᱠᱟᱱᱟ ᱠᱤᱱ, ᱥᱟᱵ ᱞᱮᱠᱤᱱ ᱜᱤᱧ᱾ ᱟᱨ ᱱᱚᱣᱟ ᱠᱚᱨᱮ ᱱᱟᱦᱟᱜ ᱵᱚᱱ ᱪᱟᱯᱟᱫ ᱵᱟᱲᱟᱭᱟ᱾ ᱟᱨ ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ ᱟᱨ ᱤᱱᱡᱚᱭ ᱯᱮ᱾ ᱟᱨ ᱚᱱᱛᱮ ᱢᱮᱱᱟᱭᱟ, ᱠᱚᱲᱟ ᱠᱚ ᱢᱮᱱᱟᱜ ᱧᱚᱜ ᱠᱚᱣᱟ ᱠᱚᱢ ᱥᱚᱢ᱾ ᱯᱩᱨᱟᱹ ᱪᱟᱯᱟᱫ ᱵᱚᱱ ᱮᱦᱚᱵ ᱞᱮᱜᱮ, ᱦᱮᱸ ᱪᱮ? ᱟᱨ ᱫᱮᱞᱟ ᱧᱮᱞ ᱢᱟ᱾ ᱪᱮᱫ ᱮᱢ ᱵᱟᱡᱟᱣ ᱠᱮᱭᱟ? ᱛᱟᱵᱚᱱ ᱱᱚᱜᱼᱚᱭ ᱱᱚᱝᱠᱟ ᱦᱮᱸ ᱪᱮ, ᱦᱟᱹᱠᱩ ᱠᱚ ᱩᱱᱠᱩ ᱠᱚ ᱮᱱᱟ ᱥᱮᱛᱟᱜ ᱨᱮᱠᱚ ᱜᱚᱡ ᱟᱠᱟᱫ ᱠᱚᱣᱟ ᱟᱨ ᱱᱤᱱᱟᱹᱜ ᱱᱟᱦᱟᱜ ᱵᱚᱱ ᱯᱟᱲᱟᱣ ᱠᱮᱫ ᱠᱚᱣᱟ᱾ ᱱᱤᱱᱟᱹᱜ ᱜᱟᱱ ᱱᱟᱦᱟᱜ ᱵᱚᱱ ᱯᱟᱲᱟᱣ ᱠᱮᱫ ᱠᱚᱣᱟ, ᱢᱟᱭᱟ ᱵᱟᱭ ᱧᱮᱞᱚᱜ ᱠᱟᱱ ᱫᱚᱠᱚ᱾ ᱱᱤᱱᱟᱹᱜ ᱜᱟᱱ ᱰᱷᱮᱨ ᱜᱮᱭᱟ ᱠᱚ ᱦᱮᱸ ᱪᱮ᱾ ᱩᱛᱩ ᱡᱚᱢ ᱫᱚᱠᱚ ᱦᱩᱭᱩᱜᱼᱟ ᱱᱚᱜᱼᱚ ᱱᱚᱝᱠᱟ᱾ ᱟᱨ ᱧᱤᱫᱟᱹ ᱤᱫᱤᱭᱮᱱᱟ, ᱦᱚᱲ ᱠᱚᱠᱚ ᱩᱴᱷᱟᱹᱣ ᱥᱟᱭᱮᱱᱟ᱾ ᱟᱵᱚ ᱢᱮᱱᱟᱜ ᱵᱚᱱᱟ ᱟᱨᱚ ᱚᱱᱛᱮ᱾ ᱟᱨ ᱠᱚᱱᱴᱤᱱᱤᱭᱩ ᱱᱟᱦᱟᱜ ᱵᱚᱱ ᱪᱟᱹᱞᱩ ᱠᱟᱜᱼᱟ ᱜᱚᱡ ᱫᱚ᱾ ᱟᱨ ᱛᱤᱱᱟᱹᱜ ᱜᱷᱟᱹᱲᱤᱡ ᱵᱚᱱ ᱜᱚᱡᱮᱫ ᱠᱚᱣᱟ ᱦᱮᱸ ᱪᱮ, 7ᱴᱟ ᱫᱷᱟᱹᱨᱤᱡ ᱪᱮ ᱵᱚᱱ ᱩᱴᱷᱟᱹᱜ ᱠᱟᱱᱟ ᱱᱟᱦᱟᱜ᱾ ᱟᱨ ᱫᱮᱞᱟ ᱱᱟᱥᱮᱱᱟᱜ ᱧᱤᱫᱟᱹ ᱧᱚᱜᱚᱜ ᱢᱟ᱾ ᱟᱨ ᱧᱤᱫᱟᱹ ᱢᱟ ᱧᱤᱫᱟᱹ ᱤᱫᱤᱭᱮᱱ ᱜᱮᱭᱟ, ᱧᱮᱞᱮᱫ ᱜᱮᱭᱟ ᱱᱟᱦᱟᱜ ᱵᱚᱱ ᱱᱚᱰᱮ ᱠᱮᱢᱨᱟ ᱨᱮᱜᱮ ᱱᱟᱦᱟᱜ ᱵᱟᱭ ᱧᱮᱞ ᱴᱷᱤᱠᱚᱜ᱾ ᱱᱤᱛᱚᱜ ᱫᱚ ᱱᱟᱦᱟᱜ ᱵᱚᱱ ᱨᱩᱣᱟᱹᱲ ᱠᱟᱱᱟ ᱛᱟᱵᱚᱱ ᱦᱮᱸ ᱪᱮ, ᱟᱨ ᱯᱩᱨᱟᱹ ᱧᱤᱫᱟᱹ ᱤᱫᱤᱭᱮᱱᱟ᱾ ᱟᱨ ᱵᱷᱤᱰᱤᱭᱳ ᱵᱮᱱᱟᱣ ᱞᱟᱹᱜᱤᱫ ᱜᱮ ᱧᱤᱫᱟᱹ ᱫᱷᱟᱹᱨᱤᱡ ᱤᱧ ᱚᱯᱮᱠᱷᱟ ᱞᱮᱫᱼᱟ, ᱟᱨ ᱞᱮᱠᱤᱱ ᱦᱟᱹᱠᱩ ᱠᱚᱢᱟ ᱵᱟᱠᱚ ᱯᱟᱲᱟᱜ ᱠᱟᱱᱟ ᱚᱱᱠᱟ ᱢᱟ ᱱᱟᱦᱟᱜ ᱦᱮᱸ ᱪᱮ᱾ ᱟᱨ ᱧᱮᱞᱮᱫ ᱜᱮᱭᱟ ᱯᱮ ᱜᱚᱴᱟ ᱧᱤᱫᱟᱹ ᱜᱮ ᱵᱩᱡᱷᱟᱹᱜ ᱠᱟᱱᱟ᱾ ᱟᱨ ᱫᱮᱞᱟ ᱚᱱᱛᱮ ᱜᱮᱵᱚᱱ ᱪᱟᱞᱟᱜᱼᱟ, ᱱᱚᱝᱠᱟ ᱛᱮ ᱱᱟᱦᱟᱜ ᱵᱚᱱ ᱪᱟᱞᱟᱜᱼᱟ᱾ ᱟᱨ ᱚᱱᱛᱮ ᱨᱮ ᱜᱟᱹᱰᱤᱧ ᱵᱟᱹᱜᱤ ᱦᱚᱴᱚ ᱟᱠᱟᱫᱼᱟ, ᱮᱠᱞᱟ ᱜᱮᱭᱟ ᱛᱤᱧ᱾ ᱟᱨ ᱤᱧ ᱮᱠᱞᱟ ᱜᱮ ᱯᱟᱞᱮ ᱢᱤᱱᱟᱹᱧᱟ ᱱᱟᱦᱟᱜ, ᱢᱮᱱᱟᱜ ᱫᱚ ᱢᱮᱱᱟᱜ ᱵᱟᱲᱟ ᱠᱚᱣᱟ ᱠᱚᱢ ᱥᱚᱢ ᱱᱟᱦᱟᱜ ᱦᱚᱲ ᱠᱚᱫᱚ ᱦᱮᱸ ᱪᱮ᱾ ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱫᱮᱞᱟ ᱜᱟᱹᱰᱤ ᱥᱮᱫ ᱜᱮᱵᱚᱱ ᱪᱟᱞᱟᱣ ᱞᱮᱱ ᱜᱮ ᱦᱮᱸ ᱪᱮ᱾ ᱟᱨ ᱱᱚᱣᱟ ᱠᱚᱨᱮ ᱯᱚᱴᱷᱟ ᱠᱚᱠᱚ ᱫᱟᱹᱲᱮᱫ ᱜᱮᱭᱟ, ᱟᱫᱚ ᱜᱟᱡᱟᱲ ᱜᱮᱭᱟ ᱦᱮᱸ ᱪᱮ᱾ ᱟᱨ ᱱᱤᱛᱚᱜ ᱫᱚ ᱵᱟᱹᱧ ᱜᱚᱡ ᱠᱚᱣᱟ, ᱩᱴᱷᱟᱹᱣ ᱤᱫᱤᱭᱟᱹᱧ ᱚᱲᱟᱜ ᱤᱧ ᱩᱴᱷᱟᱹᱣ ᱤᱫᱤᱭᱟ, ᱧᱤᱫᱟᱹᱭᱮᱱᱟ᱾ ᱵᱟᱠᱷᱟᱱ ᱵᱷᱩᱛ ᱠᱚ ᱱᱚᱣᱟ ᱠᱚᱨᱮ, ᱵᱩᱡᱷᱟᱹᱣ ᱪᱮ, ᱫᱟᱹᱲ ᱵᱟᱲᱟᱭᱟᱠᱚ ᱱᱚᱝᱠᱟ ᱛᱮ᱾ ᱟᱨ ᱜᱟᱹᱰᱤ ᱱᱟᱦᱟᱜ ᱮᱠᱞᱟ ᱜᱤᱧ ᱫᱚᱦᱚ ᱦᱚᱴᱚ ᱟᱠᱟᱫᱼᱟ, ᱪᱮᱫ ᱠᱚ ᱪᱮᱠᱟ ᱠᱟᱱᱟ ᱦᱮᱸ ᱪᱮ, ᱵᱟᱵᱚᱱ ᱵᱟᱲᱟᱭᱟ᱾ ᱵᱟᱠᱷᱟᱱ ᱠᱚ ᱮᱢᱟᱜᱟᱜᱼᱟ ᱫᱷᱩᱲᱩ᱾ ᱫᱮᱞᱟ ᱚᱱᱛᱮ ᱜᱮᱵᱚᱱ ᱪᱟᱞᱟᱣ ᱞᱮᱱ ᱜᱮ ᱜᱟᱹᱰᱤ ᱴᱷᱮᱱ ᱩᱛᱟᱹᱨ᱾ ᱮᱱᱟ ᱟᱨ ᱡᱚᱛᱚ ᱱᱟᱦᱟᱜ ᱵᱚᱱ ᱥᱟᱢᱵᱟᱣ ᱤᱭᱟᱹ ᱠᱮᱭᱟ, ᱢᱮᱪᱤᱝ ᱢᱮᱪᱟᱝ᱾ ᱟᱨ ᱫᱮᱞᱟ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱟᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱪᱮ᱾